ᱢᱤᱫᱴᱮᱱ ᱟᱛᱳ ᱨᱮ 10-15 ᱵᱚᱪᱷᱚᱨ ᱨᱮᱱ ᱠᱚᱲᱟᱭ ᱛᱟᱦᱮᱸ ᱠᱟᱱᱟ᱾ ᱫᱤᱱᱟᱹᱢ ᱫᱤᱱ ᱩᱱᱤ ᱫᱚ ᱥᱠᱩᱞ ᱪᱟᱞᱟᱣ ᱠᱟᱛᱮ ᱯᱷᱩᱴᱵᱚᱞ ᱮ ᱜᱟᱛᱮᱜᱼᱟ ᱟᱨ ᱵᱟᱨ ᱵᱟᱨ ᱮ ᱦᱟᱨᱟᱜᱼᱟ᱾ ᱩᱱᱤ ᱫᱚᱭ ᱦᱩᱫᱤᱥᱟ, "ᱤᱧ ᱴᱷᱮᱱ ᱫᱚ ᱵᱷᱟᱹᱜᱤ ᱡᱩᱛᱟ ᱵᱟᱹᱱᱩᱜᱼᱟ, ᱚᱱᱟᱛᱮᱧ ᱦᱟᱨᱟᱜ ᱠᱟᱱᱟ, ᱪᱮᱫᱟᱜ ᱡᱮ ᱮᱴᱟᱜ ᱡᱚᱛᱚ ᱠᱷᱤᱞᱟᱲᱤ ᱴᱷᱮᱱ ᱫᱚ ᱵᱷᱟᱹᱜᱤ ᱡᱩᱛᱟ ᱢᱮᱱᱟᱜᱼᱟ᱾" ᱟᱨ ᱱᱚᱣᱟ ᱦᱩᱫᱤᱥ ᱠᱟᱛᱮ ᱜᱮ ᱩᱱᱤ ᱫᱚ ᱵᱟᱭ ᱯᱨᱮᱠᱴᱤᱥᱮᱫ ᱠᱟᱱ ᱛᱟᱦᱮᱱᱟ᱾ ᱢᱮᱱᱠᱷᱟᱱ ᱩᱱᱤ ᱨᱮᱱ ᱠᱳᱪ ᱥᱟᱨ ᱫᱚ ᱱᱚᱣᱟ ᱡᱚᱛᱚᱭ ᱧᱮᱞᱮᱫ ᱠᱟᱱ ᱛᱟᱦᱮᱱᱟ᱾ ᱩᱱᱤ ᱫᱚᱭ ᱦᱩᱫᱤᱥ ᱠᱮᱫᱟ, "ᱤᱧ ᱡᱩᱫᱤ ᱩᱱᱤ ᱱᱟᱣᱟ ᱡᱩᱛᱟᱧ ᱮᱢᱟᱭ ᱠᱷᱟᱱ, ᱮᱱᱦᱚᱸ ᱩᱱᱤ ᱫᱚᱭ ᱦᱟᱨᱟᱜᱼᱟ᱾ ᱩᱱᱤ ᱫᱚ ᱟᱡ ᱠᱷᱚᱡ ᱜᱮ ᱯᱟᱹᱛᱭᱟᱹᱣ ᱚᱪᱚᱜᱚᱜ ᱛᱟᱭᱟ᱾" ᱟᱨ ᱚᱱᱟ ᱛᱟᱭᱚᱢ ᱠᱳᱪ ᱥᱟᱨ ᱫᱚ ᱢᱤᱫᱴᱮᱱᱮ ᱦᱩᱫᱤᱥ ᱠᱮᱫᱟ, ᱚᱠᱟᱴᱟᱜ ᱰᱟᱦᱟᱨ ᱛᱮ ᱩᱱᱤ ᱠᱚᱲᱟ ᱫᱤᱱᱟᱹᱢ ᱦᱤᱞᱳᱜ ᱮ ᱪᱟᱞᱟᱜ ᱦᱤᱡᱩᱜ ᱠᱟᱱ ᱛᱟᱦᱮᱱ᱾ ᱩᱱᱤ ᱫᱚ ᱱᱟᱣᱟ ᱡᱩᱛᱟ ᱢᱤᱫᱴᱮᱱ ᱫᱟᱨᱮ ᱞᱟᱛᱟᱨ ᱨᱮᱭ ᱫᱚᱦᱚ ᱠᱮᱫᱟ ᱟᱨ ᱩᱱᱤ ᱫᱚ ᱚᱱᱟ ᱫᱟᱨᱮ ᱛᱟᱭᱚᱢ ᱨᱮ ᱩᱠᱩᱭᱮᱱᱟ᱾ ᱩᱱᱤ ᱠᱚᱲᱟ ᱫᱚ ᱚᱸᱰᱮ ᱥᱮᱴᱮᱨᱮᱱ ᱠᱷᱟᱱ ᱩᱱᱤᱭᱟᱜ ᱢᱮᱫ ᱫᱚ ᱚᱱᱟ ᱡᱷᱟᱞᱠᱟᱜ ᱠᱟᱱ ᱡᱩᱛᱟ ᱨᱮ ᱯᱟᱲᱟᱣᱮᱱ ᱛᱟᱭᱟ᱾ ᱩᱱᱤ ᱫᱚ ᱦᱟᱱᱛᱮ ᱱᱟᱛᱮ ᱠᱚᱭᱚᱜ ᱟᱹᱪᱩᱨ ᱠᱮᱫᱟ, ᱚᱠᱚᱭ ᱦᱚᱸ ᱵᱟᱭ ᱧᱮᱞ ᱧᱟᱢ ᱞᱮᱫ ᱠᱚᱣᱟ᱾ ᱛᱤᱱᱨᱮ ᱩᱱᱤ ᱫᱚ ᱡᱩᱛᱟᱭ ᱦᱚᱨᱚᱜ ᱠᱮᱫᱟ, ᱢᱤᱫᱴᱮᱱ ᱟᱲᱟᱝ ᱦᱮᱡ ᱮᱱᱟ, "ᱤᱧ ᱫᱚ ᱢᱤᱫᱴᱮᱱ ᱡᱟᱹᱫᱩᱭ ᱡᱩᱛᱟ ᱠᱟᱹᱱᱟᱹᱧ᱾ ᱮᱠᱮᱱ ᱵᱷᱟᱹᱜᱤ ᱠᱚᱯᱟᱞ ᱦᱚᱲ ᱜᱮᱠᱚ ᱧᱟᱢᱤᱧᱟ᱾ ᱱᱤᱛ ᱫᱚ ᱥᱟᱱᱟᱢ ᱠᱟᱹᱢᱤ ᱨᱮ ᱟᱢᱜᱮᱢ ᱡᱤᱛᱟᱹᱜᱼᱟ᱾" ᱩᱱᱤ ᱠᱚᱲᱟ ᱫᱚᱭ ᱛᱷᱤᱨ ᱮᱱᱟ᱾ ᱩᱱᱤ ᱫᱚᱭ ᱦᱩᱫᱤᱥ ᱠᱮᱫᱟ, "ᱱᱤᱛ ᱫᱚ ᱤᱧᱟᱹᱜ ᱥᱚᱢᱚᱭ ᱥᱮᱴᱮᱨ ᱟᱠᱟᱱᱟ᱾" ᱫᱚᱥᱟᱨ ᱦᱤᱞᱳᱜ ᱩᱱᱤ ᱫᱚ ᱥᱠᱩᱞ ᱨᱮ ᱪᱟᱞᱟᱣ ᱮᱱᱟ᱾ ᱩᱱᱤ ᱫᱚ ᱵᱮᱜᱚᱨ ᱯᱟᱲᱦᱟᱣ ᱠᱟᱛᱮ ᱴᱮᱥᱴ ᱨᱮ ᱴᱚᱯ ᱨᱮᱭᱟᱜ ᱮ ᱦᱩᱫᱤᱥ ᱠᱮᱫᱟ, ᱢᱮᱱᱠᱷᱟᱱ ᱚᱱᱟ ᱨᱮᱭᱟᱜ ᱨᱮᱡᱟᱞᱴ ᱫᱚ ᱦᱮᱡ ᱮᱱᱟ 0᱾ ᱩᱱᱤ ᱫᱚ ᱯᱷᱩᱴᱵᱚᱞ ᱮ ᱜᱟᱛᱮᱭᱮᱱᱟ, ᱦᱩᱫᱤᱥ ᱠᱮᱫᱟᱭ ᱡᱮ ᱜᱳᱞ ᱫᱚ ᱟᱡ ᱛᱮᱜᱮ ᱦᱩᱭᱩᱜᱼᱟ, ᱢᱮᱱᱠᱷᱟᱱ ᱵᱚᱞ ᱫᱚ ᱵᱟᱝ ᱜᱳᱞ ᱞᱮᱱᱟ᱾ ᱨᱟᱸᱜᱟᱣ ᱠᱟᱛᱮ ᱩᱱᱤ ᱫᱚ ᱫᱟᱨᱮ ᱴᱷᱮᱱᱮ ᱪᱟᱞᱟᱣ ᱮᱱᱟ ᱟᱨ ᱮ ᱢᱮᱱ ᱠᱮᱫᱟ, "ᱱᱚᱣᱟ ᱡᱟᱹᱫᱩᱭ ᱡᱩᱛᱟ ᱫᱚ ᱵᱟᱭ ᱠᱟᱹᱢᱤᱭᱮᱫᱟ᱾" ᱟᱫᱚ ᱟᱨᱦᱚᱸ ᱚᱱᱟ ᱟᱲᱟᱝ ᱜᱮ ᱦᱮᱡ ᱮᱱᱟ, "ᱡᱟᱹᱫᱩ ᱫᱚ ᱮᱠᱮᱱ ᱩᱱ ᱨᱮᱜᱮ ᱠᱟᱹᱢᱤᱭᱟ, ᱛᱤᱱᱨᱮ ᱟᱢ ᱟᱢᱛᱮᱢ ᱢᱮᱦᱱᱚᱛᱟ᱾ ᱚᱠᱚᱭ ᱵᱮᱜᱚᱨ ᱢᱮᱦᱱᱚᱛ ᱠᱟᱛᱮ ᱡᱤᱛᱟᱹᱣ ᱮ ᱠᱷᱚᱡᱚᱜ ᱠᱷᱟᱱ, ᱩᱱᱤ ᱞᱟᱹᱜᱤᱫ ᱡᱟᱹᱫᱩ ᱫᱚ ᱵᱟᱹᱱᱩᱜᱼᱟ᱾" ᱩᱱ ᱦᱤᱞᱳᱜ ᱠᱷᱚᱱ ᱩᱱᱤ ᱠᱚᱲᱟ ᱫᱚ ᱯᱨᱮᱠᱴᱤᱥ ᱮᱦᱚᱵ ᱠᱮᱫᱟ᱾ ᱫᱤᱱᱟᱹᱢ ᱦᱤᱞᱳᱜ ᱮ ᱯᱟᱲᱦᱟᱜᱼᱟ, ᱫᱤᱱᱟᱹᱢ ᱦᱤᱞᱳᱜ ᱮ ᱢᱮᱦᱱᱚᱛᱟ᱾ ᱢᱤᱫ ᱪᱟᱸᱫᱚ ᱵᱷᱤᱛᱨᱤ ᱨᱮᱜᱮ ᱩᱱᱤ ᱫᱚ ᱟᱡ ᱨᱮ ᱡᱩᱫᱟᱹ ᱡᱩᱫᱟᱹ ᱟᱹᱠᱤᱞ ᱮ ᱧᱮᱞ ᱧᱟᱢ ᱮᱦᱚᱵ ᱮᱱᱟ᱾ ᱯᱟᱲᱦᱟᱣ ᱨᱮ ᱱᱟᱯᱟᱭ ᱪᱤᱱᱦᱟᱹ, ᱯᱷᱩᱴᱵᱚᱞ ᱨᱮ ᱜᱳᱞ, ᱟᱨ ᱟᱹᱰᱤ ᱡᱟᱹᱨᱩᱲᱟᱜ ᱠᱟᱛᱷᱟ ᱫᱚ ᱟᱯᱱᱟᱨ ᱪᱮᱛᱟᱱ ᱨᱮ ᱯᱟᱹᱛᱭᱟᱹᱣ᱾ ᱩᱱᱤ ᱫᱚᱭ ᱦᱩᱫᱤᱥ ᱮᱫᱟ, ᱱᱚᱣᱟ ᱡᱟᱹᱫᱩ ᱫᱚᱭ ᱠᱟᱹᱢᱤᱭᱮᱫᱟ᱾ ᱟᱨ ᱚᱱᱟ ᱛᱟᱭᱚᱢ ᱟᱨᱦᱚᱸᱭ ᱢᱮᱦᱱᱚᱛ ᱠᱮᱫᱟ᱾ ᱢᱮᱱᱠᱷᱟᱱ ᱟᱥᱞᱤ ᱡᱟᱹᱫᱩ ᱫᱚ ᱪᱮᱫ ᱛᱟᱦᱮᱸ ᱠᱟᱱᱟ? ᱚᱱᱟ ᱡᱩᱛᱟ ᱫᱚ ᱵᱟᱝ, ᱚᱱᱟ ᱢᱮᱦᱱᱚᱛ ᱛᱟᱦᱮᱸ ᱠᱟᱱᱟ ᱟᱨ ᱚᱱᱟ ᱞᱟᱜᱟᱛᱟᱨ ᱯᱨᱮᱠᱴᱤᱥ᱾ ᱛᱚᱵᱮ ᱜᱟᱛᱮ ᱠᱚ, ᱛᱮᱦᱮᱧᱟᱜ ᱟᱹᱰᱤ ᱢᱟᱨᱟᱝ ᱥᱤᱠᱷᱱᱟᱹᱛ ᱫᱚ ᱱᱚᱣᱟ ᱠᱟᱱᱟ, ᱡᱟᱹᱫᱩ ᱫᱚ ᱡᱚᱛᱚ ᱦᱚᱲ ᱵᱷᱤᱛᱨᱤ ᱨᱮ ᱢᱮᱱᱟᱜᱼᱟ᱾ ᱚᱱᱟ ᱩᱴᱠᱟᱹᱣ ᱞᱟᱹᱜᱤᱫ ᱫᱚ ᱮᱠᱮᱱ ᱯᱨᱮᱠᱴᱤᱥ ᱦᱩᱭᱩᱜᱼᱟ᱾ ᱱᱚᱣᱟ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ, ᱛᱚᱵᱮ ᱵᱷᱤᱰᱤᱭᱳ ᱞᱟᱭᱤᱠ ᱛᱟᱵᱚᱱ ᱯᱮ ᱟᱨ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾ ᱧᱟᱯᱟᱢ ᱟᱵᱚᱱ ᱟᱨᱦᱚᱸ ᱱᱟᱣᱟ ᱵᱷᱤᱰᱤᱭᱳ ᱨᱮ᱾